ᱚᱞᱪᱤᱠᱤ ᱵᱟᱨᱮ ᱛᱮᱢ ᱵᱟᱲᱟᱭᱟ? ᱤᱱᱟᱹᱜ ᱵᱩᱫᱷᱤ ᱵᱤᱪᱟᱹᱨ ᱫᱚ ᱵᱟᱹᱱᱩᱜᱼᱟ ᱤᱧ ᱥᱚᱸᱜᱮ ᱛᱮᱫᱚ᱾ ᱦᱟᱯᱮ ᱱᱟᱥᱮ ᱮᱱᱛᱮ, ᱚᱞᱪᱤᱠᱤ ᱵᱟᱲᱟᱭᱟ? ᱚᱞᱪᱤᱠᱤ? ᱚᱞᱪᱤᱠᱤ ᱞᱤᱯᱤ? ᱯᱚᱭᱥᱟ ᱛᱮᱜᱮ ᱯᱟᱞᱥᱟᱨ ᱮ ᱠᱤᱨᱤᱧ ᱠᱮᱫᱟ, ᱴᱷᱤᱠ ᱜᱮᱭᱟ? ᱟᱪᱪᱷᱟ᱾ ᱟᱨ ᱩᱲᱟᱹᱣ ᱩᱲᱟᱹᱣ ᱩᱱᱤ ᱫᱚ᱾ ᱧᱮᱞ ᱢᱮ, ᱢᱤᱫᱴᱮᱱ ᱱᱚᱰᱮ ᱪᱮᱫ ᱞᱮᱠᱟ ᱦᱤᱱᱫᱤ ᱚ ᱠᱚ ᱢᱮᱱᱟᱜᱼᱟ, ᱟᱵᱚ ᱚ ᱦᱚᱸᱛᱚ ᱢᱮᱱᱟᱜᱼᱟ, ᱟᱵᱚ ᱦᱚᱲ ᱛᱮ᱾ ᱵᱟᱲᱟᱭ ᱜᱮᱭᱟ᱾ ᱵᱟᱲᱟᱭ ᱜᱮᱭᱟᱢ? ᱢᱮᱴᱨᱤᱠ ᱨᱮᱱᱟᱜ ᱵᱚᱞᱮ ᱥᱟᱨᱴᱤᱯᱷᱤᱠᱮᱴ ᱧᱟᱢᱟ, ᱯᱚᱭᱥᱟᱭ ᱮᱢ ᱠᱮᱫᱟ, ᱞᱮᱠᱤᱱ ᱩᱱᱤ ᱦᱚᱲ ᱜᱮ ᱫᱷᱳᱠᱟᱭ ᱮᱢᱟ ᱠᱚᱣᱟ᱾ ᱟᱯᱮ ᱱᱤᱭᱟᱹ ᱡᱚᱦᱟᱨ ᱜᱮ ᱥᱟᱱᱟᱢ ᱠᱚ, ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱯᱤᱯᱨᱟᱹ ᱟᱹᱛᱩ ᱟᱨ ᱱᱤᱭᱟᱹ ᱫᱩᱣᱟᱥᱤ ᱯᱚᱧᱪᱟᱭᱮᱛ ᱟᱨ ᱛᱷᱟᱱᱟ ᱦᱮᱥᱮᱞᱜᱚᱸᱡᱽ ᱯᱟᱲᱟᱜ ᱠᱟᱱᱟ ᱡᱟᱹᱱᱤᱡ᱾ ᱟᱨ ᱱᱚᱰᱮ ᱡᱚ ᱱᱚᱰᱮ ᱠᱟᱨᱟᱢ ᱫᱟᱠᱚ, ᱱᱚᱰᱮ ᱜᱮ ᱜᱚ ᱵᱟᱵᱟ ᱵᱚᱭᱦᱟ ᱢᱤᱥᱨᱟ ᱠᱚ ᱦᱮᱱᱟᱜ ᱠᱚᱣᱟ᱾ ᱟᱫᱚ ᱱᱩᱠᱩ ᱜᱮ ᱡᱚ ᱱᱤᱛᱚᱜ ᱚᱞ ᱪᱤᱠᱤ ᱵᱟᱨᱮᱛᱮ ᱠᱤᱪᱷᱩᱧ ᱠᱩᱞᱤ ᱠᱚᱣᱟ, ᱠᱚᱲᱟ ᱠᱚ, ᱜᱚᱜᱚ ᱠᱚ, ᱡᱚᱛᱚ ᱜᱤᱫᱟᱹᱨ ᱯᱤᱫᱟᱹᱨᱤᱧ ᱠᱩᱞᱤ ᱠᱚᱣᱟ, ᱚᱞ ᱪᱤᱠᱤ 100 ᱥᱟᱞ ᱦᱩᱭᱩᱜ ᱞᱟᱹᱜᱤᱫ 2025 ᱨᱮ᱾ ᱟᱫᱚ ᱱᱤᱭᱟᱹ ᱠᱟᱛᱷᱟ ᱜᱮ ᱢᱤᱫ ᱵᱟᱨ ᱠᱟᱛᱷᱟ ᱠᱩᱞᱤ ᱠᱚᱣᱟ ᱟᱵᱚ ᱥᱚᱢᱟᱡᱽ ᱨᱮᱱ ᱠᱩᱲᱤ ᱠᱚ, ᱠᱚᱲᱟ ᱠᱚ, ᱠᱩᱲᱤ ᱠᱚ, ᱡᱚᱛᱚ ᱞᱮᱠᱟᱱ, ᱴᱷᱤᱠ ᱜᱮᱭᱟ᱾ ᱢᱟ ᱱᱚᱰᱮ ᱠᱚ ᱦᱮᱡ ᱟᱠᱟᱱᱟ, ᱱᱩᱠᱩ ᱢᱤᱫ ᱵᱟᱨ ᱠᱩᱞᱤ ᱠᱚᱣᱟ᱾ ᱦᱮᱸᱫᱟ ᱵᱚᱭᱦᱟ, ᱚᱠᱟᱨᱮᱱ? ᱵᱟᱝ ᱠᱟᱱᱟ? ᱵᱟᱝ ᱠᱟᱱᱟ᱾ ᱟᱪᱪᱷᱟ, ᱦᱚᱲ ᱱᱚᱰᱮ ᱦᱮᱱᱟᱜ ᱯᱮᱭᱟ? ᱦᱮᱸ, ᱟᱪᱪᱷᱟ, ᱡᱚᱦᱟᱨ ᱜᱮ ᱵᱟᱵᱟ᱾ ᱵᱟᱭ ᱨᱚᱲᱮᱫ ᱠᱟᱱ᱾ ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾ ᱚᱠᱟᱨᱮᱱ? ᱠᱷᱩᱸᱰᱤᱭᱟᱹᱞ᱾ ᱚᱞ ᱪᱤᱠᱤ ᱵᱟᱨᱮ ᱛᱮᱢ ᱵᱟᱲᱟᱭᱟ? ᱵᱟᱹᱧ ᱵᱟᱰᱟᱭᱟ᱾ ᱪᱮᱫ ᱞᱮᱠᱟᱱ ᱡᱤ? 100 ᱥᱟᱞ ᱦᱩᱭᱩᱜ ᱠᱟᱱᱟ, ᱞᱮᱠᱤᱱ ᱚᱠᱚᱭ ᱦᱚᱸ ᱵᱟᱠᱚ ᱵᱟᱲᱟᱭᱟ᱾ ᱟᱨ ᱢᱤᱫ ᱵᱟᱨ ᱠᱟᱛᱷᱟ ᱱᱚᱛᱮ ᱦᱟᱸᱜ᱾ ᱵᱟᱵᱟ, ᱚᱞ ᱪᱤᱠᱤ ᱵᱟᱨᱮ ᱛᱮᱢ ᱵᱟᱲᱟᱭᱟ? ᱤᱱᱟᱹᱜ ᱵᱩᱫᱷᱤ ᱵᱤᱪᱟᱹᱨ ᱫᱚ ᱵᱟᱹᱱᱩᱜᱼᱟ ᱤᱧ ᱥᱚᱸᱜᱮ ᱛᱮᱫᱚ᱾ ᱦᱤᱱᱫᱤ ᱵᱟᱨᱮ ᱛᱮᱫᱚ᱾ ᱚᱞ ᱪᱤᱠᱤ ᱛᱮ 100 ᱥᱟᱞ ᱠᱩᱲᱟᱹᱣ ᱞᱟᱹᱜᱤᱫ ᱚᱠᱚᱭ ᱦᱚᱸᱠᱚ ᱵᱟᱰᱟᱭᱟ ᱟᱵᱚ ᱚᱞ ᱪᱤᱠᱤ ᱪᱮᱫ ᱠᱟᱱᱟ᱾ ᱟᱫᱚ ᱫᱮᱞᱟ ᱚᱱᱛᱮ ᱠᱩᱞᱤ ᱠᱚᱣᱟ ᱢᱤᱫ ᱵᱟᱨ ᱦᱚᱲ᱾ ᱟᱪᱪᱷᱟ, ᱟᱫᱚ ᱵᱟᱹᱵᱩ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱞ ᱪᱤᱠᱤᱢ ᱵᱟᱰᱟᱭᱟ? ᱦᱮᱸ? ᱚᱞ ᱪᱤᱠᱤ? ᱵᱟᱝ, ᱵᱟᱝ, ᱟᱢ ᱜᱮ ᱫᱟᱲᱮᱭᱟᱜ ᱟᱢ᱾ ᱟᱨᱮ, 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 100 ᱥᱟᱞ ᱠᱩᱞᱟᱹᱣ ᱞᱟᱹᱜᱤᱫ, ᱞᱮᱠᱤᱱ ᱪᱮᱞᱮ ᱦᱚᱸᱠᱚ ᱵᱟᱰᱟᱭᱟ᱾ ᱱᱩᱭ ᱪᱮᱫ ᱠᱚ ᱵᱟᱰᱟᱭᱟ? ᱱᱤᱛᱚᱜ ᱥᱳᱥᱟᱞ ᱢᱤᱰᱤᱭᱟ ᱡᱟᱢᱟᱱᱟ ᱠᱟᱱᱟ, ᱞᱮᱠᱤᱱ ᱚᱞ ᱪᱤᱠᱤ ᱵᱟᱨᱮᱛᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱟᱯᱮ, ᱢᱟᱹᱭ, ᱦᱟᱯᱮ, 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 ᱟᱸᱡᱚᱢ ᱯᱮ, ᱦᱟᱯᱮ, ᱦᱟᱯᱮ, ᱢᱟᱹᱭ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱱᱟᱥᱮ ᱛᱤᱸᱜᱩ ᱯᱮ, ᱛᱤᱸᱜᱩ ᱯᱮ, ᱛᱤᱸᱜᱩ ᱯᱮ, ᱛᱤᱸᱜᱩ ᱯᱮ, ᱢᱟᱹᱭ, ᱛᱤᱸᱜᱩ ᱯᱮ᱾ ᱟᱨᱮ, ᱞᱟᱡᱟᱜ ᱨᱮᱱᱟᱜ ᱠᱟᱛᱷᱟ ᱫᱚ ᱵᱟᱝ ᱠᱟᱱᱟ, ᱢᱚᱡᱽ ᱢᱚᱡᱽ ᱠᱟᱛᱷᱟᱧ ᱠᱩᱞᱤ ᱠᱮᱫ ᱠᱚᱜᱮᱭᱟ᱾ ᱮᱱᱦᱚᱸ ᱟᱵᱚ ᱦᱚᱲ ᱫᱚ ᱡᱟᱦᱟᱱᱟᱜ ᱮᱢ ᱠᱩᱞᱤᱭᱮᱭᱟ, ᱢᱤᱫ ᱥᱮᱫ ᱵᱩᱰᱩᱡ ᱪᱟᱞᱟᱜᱼᱟ, ᱞᱮᱠᱤᱱ ᱟᱵᱚᱣᱟᱜ ᱫᱚ ᱱᱤᱭᱟᱹ ᱱᱤᱭᱚᱢ ᱠᱟᱱᱟ᱾ ᱮ ᱫᱤᱫᱤ, ᱱᱟᱥᱮ ᱱᱟᱥᱮ ᱛᱤᱸᱜᱩ ᱞᱮᱱ ᱱᱚᱛᱮ᱾ ᱮᱭ ᱵᱟᱹᱵᱩ, ᱚᱞ ᱪᱤᱠᱤ ᱵᱟᱲᱟᱭ ᱵᱟᱲᱟᱭᱟ? ᱦᱮᱸ᱾ ᱚᱞ ᱪᱤᱠᱤ, ᱚᱞ ᱪᱤᱠᱤ᱾ ᱪᱮᱫᱟᱜ ᱵᱚᱭᱦᱟ? ᱟᱯᱮ ᱱᱩᱭ ᱯᱟᱲᱦᱟᱣ ᱞᱮᱠᱟ ᱠᱚᱲᱟ ᱧᱮᱞᱚᱜ ᱠᱟᱱᱟ᱾ ᱦᱟᱯᱮ, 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 ᱱᱟᱛᱮ ᱢᱮ᱾ ᱟᱨᱮ, ᱴᱷᱤᱠ ᱜᱮᱭᱟ, ᱵᱷᱟᱭ᱾ ᱞᱟᱹᱭ ᱢᱮᱥᱮ, ᱚᱞ ᱪᱤᱠᱤ ᱯᱟᱲᱦᱟᱣ ᱮᱢ ᱵᱟᱲᱟᱭᱟ? ᱵᱟᱝ, ᱵᱟᱹᱧ ᱵᱟᱲᱟᱭᱟ, ᱦᱚᱲ ᱛᱮᱫᱚ ᱵᱟᱹᱧ ᱵᱟᱲᱟᱭᱟ᱾ ᱟᱨᱮ ᱭᱟᱨ, 100 ᱥᱟᱞ ᱠᱩᱞᱟᱹᱜ ᱠᱟᱱᱟ᱾ ᱚᱞ ᱪᱤᱠᱤ ᱵᱟᱨᱮ ᱛᱮᱢ ᱵᱟᱲᱟᱭᱟ? ᱵᱟᱹᱧ ᱵᱟᱲᱟᱭᱟ ᱤᱧ ᱫᱚ᱾ ᱟᱢ ᱵᱟᱲᱟᱭᱟ ᱚᱞ ᱪᱤᱠᱤ ᱵᱟᱨᱮᱛᱮ? ᱤᱧ ᱵᱟᱹᱧ ᱵᱟᱲᱟᱭᱟ ᱚᱞ ᱪᱤᱠᱤ ᱛᱮ, ᱦᱤᱱᱫᱤ ᱛᱮ ᱞᱟᱹᱭ ᱢᱮ᱾ ᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱚᱦᱟᱨ ᱜᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱦᱮᱸ᱾ ᱚᱞ ᱪᱤᱠᱤ ᱵᱟᱨᱮᱛᱮᱢ ᱵᱟᱲᱟᱭᱟ? ᱦᱮᱸ, ᱫᱚ ᱵᱟᱹᱧ ᱵᱟᱲᱟᱭ ᱧᱚᱜ ᱥᱮ, ᱟᱸᱡᱚᱢ ᱠᱟᱜ ᱜᱮᱭᱟ᱾ ᱦᱮᱸ᱾ ᱚ, ᱴᱷᱤᱠ ᱠᱟᱱ ᱜᱮᱭᱟ, ᱴᱷᱤᱠ ᱠᱟᱱ ᱜᱮᱭᱟ᱾ ᱚᱞ ᱪᱤᱠᱤᱢ ᱵᱟᱲᱟᱭ ᱠᱷᱟᱱ ᱢᱤᱫ ᱵᱟᱨ ᱠᱟᱛᱷᱟᱧ ᱠᱩᱞᱤ ᱠᱟᱢ ᱜᱮᱭᱟ᱾ ᱠᱟᱹᱦᱤ ᱱᱟ ᱠᱟᱹᱦᱤ, ᱦᱟᱯᱮ, ᱦᱟᱯᱮ, ᱦᱟᱯᱮ ᱵᱚᱭᱦᱟ, ᱟᱹᱰᱤ ᱢᱚᱥᱛᱤ ᱨᱮᱢ ᱪᱟᱞᱟᱜ ᱠᱟᱱᱟ᱾ ᱦᱮᱸ ᱵᱚᱭᱦᱟ, ᱱᱟᱥᱮ ᱟᱸᱡᱚᱢ ᱢᱮ᱾ ᱚᱞ ᱪᱤᱠᱤ ᱵᱟᱨᱮᱛᱮᱢ ᱵᱟᱲᱟᱭᱟ? ᱵᱟᱝ, ᱤᱧ ᱫᱚ ᱵᱟᱹᱧ᱾ ᱵᱟᱢ ᱵᱟᱲᱟᱭᱟ? ᱵᱤᱦᱟᱨ ᱫᱤᱥᱚᱢ ᱨᱮ ᱚᱞ ᱪᱤᱠᱤ ᱵᱟᱨᱮᱛᱮ ᱢᱤᱫᱴᱮᱱ ᱦᱚᱸ ᱵᱟᱠᱚ ᱵᱟᱲᱟᱭ ᱠᱟᱱᱟ᱾ ᱟᱪᱪᱷᱟᱧ ᱠᱩᱞᱤᱭᱮᱫ ᱠᱚᱣᱟ, 5-10 ᱠᱩᱞᱤᱭᱮᱫ ᱠᱚᱣᱟᱧ ᱦᱟᱸᱜ᱾ ᱮ ᱢᱟᱹᱭ, ᱱᱟᱥᱮ ᱛᱤᱸᱜᱩ ᱢᱮ, ᱛᱤᱸᱜᱩ ᱢᱮ, ᱛᱤᱸᱜᱩ ᱢᱮ ᱢᱟᱹᱭ, ᱛᱤᱸᱜᱩ ᱢᱮ, ᱛᱤᱸᱜᱩ ᱢᱮ᱾ ᱦᱟᱯᱮ ᱱᱟᱥᱮ ᱮᱱᱛᱮ ᱠᱩᱞᱤ ᱯᱮ᱾ ᱚᱞ ᱪᱤᱠᱤ ᱵᱟᱲᱟᱭᱟ? ᱚᱞ ᱪᱤᱠᱤ? ᱚᱞ ᱪᱤᱠᱤ ᱞᱤᱯᱤ? ᱵᱟᱞᱮ ᱵᱟᱲᱟᱭᱟ᱾ ᱪᱮᱫ ᱠᱚ ᱵᱟᱲᱟᱭᱟ? ᱦᱟᱯᱮ ᱮᱱᱛᱮ, ᱪᱚᱞᱚ ᱱᱟ᱾ ᱵᱟᱹᱵᱩ, ᱚᱞ ᱪᱤᱠᱤᱢ ᱵᱟᱲᱟᱭᱟ? ᱚᱞ ᱪᱤᱠᱤ ᱫᱚ ᱵᱟᱹᱧ ᱵᱟᱲᱟᱭᱟ᱾ ᱮ ᱫᱤ, ᱚᱞ ᱪᱤᱠᱤᱢ ᱵᱟᱲᱟᱭᱟ? ᱚᱞ ᱪᱤᱠᱤ ᱞᱤᱯᱤ ᱪᱮᱫ ᱠᱟᱱᱟ? ᱤᱧ ᱫᱚ ᱵᱟᱹᱧ ᱵᱟᱲᱟᱭᱟ᱾ ᱵᱟᱠᱚ ᱵᱟᱰᱟᱭᱟ ᱚᱞ ᱪᱤᱠᱤ ᱪᱮᱫ ᱠᱟᱱᱟ᱾ ᱦᱟᱯᱮ, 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 5 ᱢᱤᱱᱤᱴ ᱨᱮᱱᱟᱜ ᱵᱟᱲᱟᱣ ᱢᱮ᱾ ᱵᱚᱭᱦᱟ, ᱚᱞ ᱪᱤᱠᱤ ᱵᱟᱨᱮᱛᱮᱢ ᱵᱟᱲᱟᱭᱟ? ᱟᱢ ᱵᱚᱭᱦᱟ? ᱪᱮᱫ ᱵᱚᱞᱮ? ᱚᱞ ᱪᱤᱠᱤ ᱞᱤᱯᱤ? ᱵᱟᱝ᱾ ᱟᱢ ᱵᱚᱭᱦᱟ? ᱦᱮᱸ ᱵᱚᱭᱦᱟ᱾ ᱚᱞ ᱪᱤᱠᱤ ᱞᱤᱯᱤᱢ ᱵᱟᱲᱟᱭᱟ? ᱵᱟᱹᱧ ᱵᱟᱲᱟᱭᱟ᱾ ᱟᱢ? ᱵᱟᱹᱧ ᱵᱟᱲᱟᱭᱟ᱾ ᱚᱠᱟᱨᱮ ᱟᱹᱛᱩ ᱧᱩᱛᱩᱢ? ᱵᱟᱨᱱᱤ᱾ ᱚᱠᱟᱨᱮ? ᱵᱟᱨᱱᱤ᱾ ᱵᱟᱨᱱᱤ, ᱴᱷᱤᱠ ᱠᱟᱱ ᱜᱮᱭᱟ᱾ ᱟᱨ ᱢᱤᱫᱴᱤᱡ ᱢᱮᱱᱟᱭᱟ ᱪᱟᱥᱢᱟ ᱠᱚᱲᱟ ᱢᱮᱱᱟᱭᱟ, ᱟᱹᱰᱤ ᱦᱤᱨᱳ ᱯᱷᱮᱱᱥᱚᱱ ᱧᱮᱞ ᱠᱮᱫᱮᱭᱟ᱾ ᱟᱪᱪᱷᱟ ᱵᱚᱭᱦᱟ, ᱚᱞ ᱪᱤᱠᱤ ᱵᱟᱲᱟᱭ ᱵᱟᱲᱟᱭᱟ? ᱚᱱᱟ ᱵᱟᱨᱮ ᱛᱮ ᱵᱟᱹᱧ ᱵᱟᱲᱟᱭᱟ᱾ ᱣᱟᱦ ᱡᱤ ᱣᱟᱦ᱾ ᱦᱮᱸ? ᱪᱮᱫ? ᱵᱟᱵᱞᱩ ᱴᱩᱰᱩ᱾ ᱪᱮᱫ? ᱟᱪᱪᱷᱟ, ᱵᱟᱫᱽ ᱨᱮ ᱜᱟᱞᱢᱟᱨᱟᱣ᱾ ᱟᱨ ᱟᱭᱢᱟ ᱦᱚᱲᱤᱧ ᱠᱩᱞᱤᱭᱮᱫ ᱠᱚᱣᱟ, ᱵᱚᱭᱦᱟ, ᱚᱞ ᱪᱤᱠᱤᱢ ᱵᱟᱲᱟᱭᱟ? ᱚᱞ ᱪᱤᱠᱤ ᱞᱤᱯᱤ? ᱚᱞ ᱪᱤᱠᱤ ᱞᱤᱯᱤ? 100 ᱥᱟᱞ ᱠᱩᱞᱟᱹᱣ ᱞᱟᱹᱜᱤᱫ ᱟᱵᱚᱣᱟᱜ ᱚᱞ ᱪᱤᱠᱤ ᱞᱤᱯᱤ, ᱡᱚ ᱟᱵᱚᱱ ᱯᱟᱲᱦᱟᱜ ᱠᱟᱱ ᱜᱚᱜᱚ ᱟᱲᱟᱝ ᱛᱮ, ᱥᱮ ᱜᱚᱜᱚ ᱟᱲᱟᱝ ᱛᱮᱵᱚᱱ ᱨᱚᱲᱮᱫ ᱠᱟᱱ, ᱡᱮ ᱚᱱᱟ ᱫᱚ ᱚᱞᱚᱜ ᱠᱟᱱᱟ, ᱚᱱᱟ ᱵᱟᱠᱚ ᱵᱟᱲᱟᱭ ᱠᱟᱱᱟ ᱵᱤᱦᱟᱨ ᱫᱤᱥᱚᱢ ᱨᱮᱱ ᱠᱚᱲᱟ ᱠᱚ ᱠᱩᱲᱤ ᱠᱚ᱾ ᱵᱚᱭᱦᱟ, ᱚᱞ ᱪᱤᱠᱤᱢ ᱵᱟᱲᱟᱭᱟ? ᱦᱮᱸ, ᱵᱟᱲᱟᱭ ᱜᱮᱭᱟ᱾ ᱦᱮᱸ, ᱛᱤᱱᱟᱹᱜ ᱯᱟᱲᱦᱟᱣ ᱠᱟᱱᱟ ᱚᱞ ᱪᱤᱠᱤ ᱛᱮ? ᱚᱞ ᱪᱤᱠᱤ ᱛᱮ ᱤᱧ ᱫᱚ ᱢᱮᱴᱨᱤᱠ ᱤᱧ ᱯᱟᱥ ᱟᱠᱟᱫᱟ, ᱞᱮᱠᱤᱱ ᱟᱹᱵᱤ ᱫᱚ ᱥᱟᱨᱴᱤᱯᱷᱤᱠᱮᱴ ᱵᱟᱹᱧ ᱧᱟᱢ ᱟᱠᱟᱫᱟ᱾ ᱟᱪᱪᱷᱟ, ᱚ, ᱚ ᱛᱮ ᱞᱟᱹᱭ ᱢᱮᱥᱮ᱾ ᱚ, ᱚ ᱛᱮ ᱜᱟᱱ ᱟᱲᱟᱝ᱾ ᱱᱟᱥᱮ, ᱱᱟᱥᱮ, ᱟᱫᱚ, ᱵᱚᱞᱮ᱾ ᱴᱷᱤᱠ ᱜᱮᱭᱟ, ᱴᱷᱤᱠ ᱜᱮᱭᱟ᱾ ᱦᱮᱸ, ᱢᱟᱥᱮ᱾ ᱚ, ᱦᱮᱸ᱾ ᱟᱛ, ᱦᱮᱸ᱾ ᱟᱜ, ᱦᱮᱸ᱾ ᱟᱱ, ᱦᱮᱸ᱾ ᱟᱞ᱾ ᱦᱮᱸ᱾ ᱴᱷᱤᱠ ᱜᱮᱭᱟ, ᱥᱟᱨ? ᱦᱮᱸ᱾ ᱟᱪᱪᱷᱟ, ᱱᱤᱭᱟᱹ ᱛᱤᱨᱮ, ᱯᱮᱱ, ᱦᱮᱸ, ᱯᱮᱱ᱾ ᱛᱤᱨᱮ ᱤᱭᱟᱹ ᱮᱦᱚᱵ ᱞᱮᱫᱟ ᱯᱚᱱᱰᱤᱛ ᱨᱚᱜᱷᱩᱱᱟᱛᱷ ᱢᱩᱨᱢᱩ? ᱱᱤᱭᱟᱹ ᱫᱚ ᱣᱮᱥᱮ ᱮᱠᱡᱮᱠᱴ ᱫᱚ ᱵᱟᱹᱧ ᱵᱟᱲᱟᱭᱟ, ᱞᱮᱠᱤᱱ ᱯᱟᱲᱦᱟᱣ ᱞᱮᱱ ᱜᱤᱭᱟᱹᱧ ᱵᱚᱞᱮ᱾ ᱯᱟᱲᱦᱟᱣ ᱠᱟᱱ ᱜᱮᱭᱟᱢ? ᱦᱮᱸ, ᱦᱩᱭᱱᱟ 3-4 ᱥᱟᱞ ᱦᱩᱭᱱᱟ ᱱᱤᱭᱟᱹ ᱮᱠᱡᱟᱢ ᱮᱢ ᱠᱟᱛᱮ, ᱞᱮᱠᱤᱱ ᱟᱪᱪᱷᱟ᱾ ᱥᱟᱨᱴᱤᱯᱷᱤᱠᱮᱴ ᱫᱚ ᱵᱟᱹᱧ ᱧᱟᱢ ᱟᱠᱟᱫᱟ᱾ ᱟᱪᱪᱷᱟ, ᱟᱪᱪᱷᱟ, ᱴᱷᱤᱠ ᱠᱟᱱ ᱜᱮᱭᱟ᱾ ᱢᱚᱡᱽ ᱛᱮᱢ ᱯᱟᱲᱦᱟᱣ ᱛᱚᱵᱮ ᱱᱤᱭᱟᱹ ᱵᱚᱭᱦᱟ᱾ ᱪᱮᱫ ᱧᱩᱛᱩᱢ ᱟᱢᱟᱜ? ᱟᱨᱮ ᱵᱚᱭᱦᱟ, ᱦᱚᱲ ᱦᱚᱯᱚᱱ ᱨᱮ ᱟᱢ ᱪᱤᱠᱟᱢ ᱵᱤᱥᱣᱟᱥᱟ? ᱡᱟᱵ ᱩᱱᱤ ᱤᱱᱟᱹᱜ ᱵᱤᱥᱣᱟᱥ ᱠᱟᱛᱮ ᱞᱮ ᱮᱢᱟᱣᱟᱫᱮᱭᱟ ᱯᱚᱭᱥᱟ ᱠᱚ ᱡᱚᱛᱚ᱾ ᱦᱮᱸ, ᱚᱠᱟᱨᱮᱱ ᱛᱟᱦᱮᱸ ᱠᱟᱱᱟᱭ? ᱧᱩᱛᱩᱢ ᱞᱟᱹᱭ ᱢᱮᱥᱮ᱾ ᱛᱟᱞᱞᱩ, ᱛᱟᱞᱞᱩᱭ ᱛᱟᱦᱮᱸ ᱞᱮᱱᱟ᱾ ᱚ, ᱛᱟᱞᱞᱩ ᱢᱩᱨᱢᱩ᱾ ᱦᱮᱸ, ᱦᱮᱸ᱾ ᱩᱱᱤ ᱢᱟᱱᱮ ᱞᱮ ᱰᱤᱜᱽᱨᱟᱹ ᱞᱮᱠᱟᱛᱮ ᱩᱱᱤ ᱵᱟ᱾ ᱦᱳᱭ, ᱦᱳᱭ, ᱟᱞᱮᱭᱟᱜ ᱯᱚᱭᱥᱟ ᱛᱮᱜᱮ ᱯᱟᱞᱥᱟᱨ ᱮ ᱠᱤᱨᱤᱧ ᱠᱮᱫᱟ, ᱴᱷᱤᱠ ᱜᱮᱭᱟ? ᱟᱪᱪᱷᱟ᱾ ᱟᱨᱮ ᱩᱲᱟᱹᱣ ᱮᱱᱟ ᱩᱱᱤ ᱫᱚ᱾ ᱧᱮᱞ ᱢᱮ, ᱢᱤᱫᱴᱮᱱ ᱱᱚᱰᱮ ᱱᱤᱭᱟᱹ ᱠᱟᱴᱷᱤᱭᱟᱨ ᱤᱭᱟᱹ ᱛᱟᱦᱮᱸ ᱠᱟᱱᱟ᱾ ᱟᱸᱡᱚᱢ ᱢᱮ, ᱴᱷᱤᱠ ᱜᱮᱭᱟ? ᱦᱮᱸ᱾ ᱟᱞᱮ ᱯᱮ ᱦᱚᱲ ᱞᱮ, ᱢᱚᱛᱞᱚᱵ, ᱤᱧ ᱵᱟᱵᱟᱭ ᱛᱟᱦᱮᱸ ᱞᱮᱱᱟ᱾ ᱦᱮᱸ᱾ ᱟᱨ ᱤᱧ ᱵᱚᱭᱦᱟ ᱟᱨ ᱤᱧ᱾ ᱦᱮᱸ᱾ ᱠᱚᱢ ᱥᱮ ᱠᱚᱢ 10,000 ᱴᱟᱠᱟ ᱵᱮᱨᱵᱟᱫ ᱮᱱ ᱛᱟᱞᱮᱭᱟ᱾ ᱟᱨᱮ, ᱢᱟ ᱥᱟᱨᱴᱤᱯᱷᱤᱠᱮᱴ ᱞᱮ ᱧᱟᱢ ᱛᱟᱞᱞᱩ ᱢᱩᱨᱢᱩᱣᱟᱜ ᱡᱚ ᱟᱵᱚ ᱱᱤᱭᱟᱹ ᱥᱟᱱᱛᱷᱟᱞ ᱚᱞ ᱤᱱᱰᱤᱭᱟ, ᱟᱵᱚ ᱚᱞ ᱪᱤᱠᱤ ᱞᱤᱯᱤ ᱢᱮᱱᱟᱜᱼᱟ, ᱚᱞ ᱛᱮᱵᱚᱱ ᱯᱟᱲᱦᱟᱣᱟ, ᱟᱨ ᱚᱱᱟ ᱫᱚ ᱟᱹᱠᱤᱞᱚᱜ ᱜᱮᱭᱟᱱᱚᱜ ᱟᱵᱚᱱ᱾ ᱞᱮᱠᱤᱱ ᱩᱱᱤ ᱛᱟᱞᱞᱩ ᱢᱩᱨᱢᱩ ᱚᱠᱟ ᱨᱮᱱ ᱛᱟᱦᱮᱸ ᱠᱟᱱᱟᱭ? ᱛᱟᱞᱞᱩ ᱢᱩᱨᱢᱩ ᱣᱮᱥᱮ ᱫᱚ ᱚᱱᱛᱮ ᱨᱮᱜᱮ ᱛᱟᱦᱮᱸ ᱞᱮᱱᱟ, ᱞᱮᱠᱤᱱ ᱱᱟᱹᱭᱦᱟᱹᱨ ᱫᱚ ᱚᱸᱰᱮ ᱢᱮᱱᱟᱜ ᱛᱟᱭᱟ, ᱵᱷᱟᱹᱨᱤᱰᱤ ᱨᱮ ᱡᱟᱹᱱᱤᱡ᱾ ᱢᱟ ᱧᱮᱞ ᱢᱮ, ᱩᱱᱤ ᱴᱷᱚᱠ ᱠᱮᱫ ᱠᱚᱣᱟ ᱵᱚᱞᱮ, ᱟᱞᱮ ᱞᱮ, ᱛᱤᱱᱟᱹᱜ ᱨᱮᱱᱟᱜ ᱵᱚᱞᱮ, ᱱᱤᱢᱟᱹ ᱨᱮᱱ ᱠᱟᱱᱟᱭ, ᱱᱤᱢᱟᱹ, ᱱᱤᱢᱟᱹ᱾ ᱱᱤᱢᱟᱹ ᱨᱮᱱᱟᱜ, ᱛᱤᱱᱟᱹᱜ ᱨᱮᱱᱟᱜ ᱥᱟᱨᱴᱤᱯᱷᱤᱠᱮᱴ ᱵᱮᱱᱟᱣ ᱠᱚ ᱯᱮ ᱜᱮᱭᱟ? ᱢᱮᱴᱨᱤᱠ, ᱢᱮᱴᱨᱤᱠ᱾ ᱢᱮᱴᱨᱤᱠ ᱨᱮᱱᱟᱜ ᱞᱟᱹᱭ ᱛᱮ, ᱵᱷᱤᱰᱤᱭᱳ, ᱵᱷᱤᱰᱤᱭᱳ, ᱵᱷᱤᱰᱤᱭᱳ ᱵᱮᱱ ᱧᱮᱞᱟ᱾ ᱟᱫᱚ ᱢᱟ ᱧᱮᱞ ᱯᱮ, ᱱᱩᱠᱩ ᱠᱚᱣᱟᱜ, ᱟᱢᱟᱜ ᱧᱩᱛᱩᱢ ᱟᱫᱚ ᱞᱟᱹᱭ ᱢᱮ ᱥᱮ᱾ ᱥᱨᱤᱞᱟᱞ ᱥᱚᱨᱮᱱ ᱤᱧᱟᱹᱜ ᱫᱚ᱾ ᱚᱠᱟᱨᱮᱱ? ᱵᱟᱱᱟᱭᱞᱤ᱾ ᱵᱟᱱᱟᱭᱞᱤ, ᱴᱷᱤᱠ᱾ ᱟᱹᱰᱤ ᱱᱟᱯᱟᱭ ᱠᱟᱛᱷᱟ᱾ ᱠᱤᱪᱷᱩ ᱢᱤᱫᱴᱟᱝ ᱵᱟᱨᱭᱟ ᱡᱟᱹᱱᱤᱡ 100 ᱨᱮ ᱢᱤᱫᱴᱟᱝ ᱦᱚᱲ ᱠᱚ ᱯᱟᱲᱦᱟᱣ ᱠᱟᱱ ᱜᱮᱭᱟ᱾ ᱟᱪᱪᱷᱟ, ᱫᱤᱫᱤ ᱛᱟᱠᱚ, ᱫᱤᱫᱤ ᱛᱟᱠᱚ᱾ ᱮ ᱫᱤ, ᱡᱚᱦᱟᱨ ᱜᱮ᱾ ᱟᱞᱮ ᱯᱮ ᱦᱟᱱᱛᱮ ᱱᱟᱛᱮ᱾ ᱚᱞ ᱪᱤᱠᱤ ᱞᱤᱯᱤᱢ ᱵᱟᱰᱟᱭᱟ? ᱪᱮᱫ? ᱚᱞ ᱪᱤᱠᱤ ᱞᱤᱯᱤ ᱡᱮᱢᱚᱱ ᱚᱞᱟ, ᱪᱮᱫ ᱦᱤᱱᱫᱤ ᱛᱮ ᱢᱮᱱᱟᱜᱼᱟ, ᱚ, ᱚ, ᱠᱚ, ᱠᱚ, ᱟᱵᱚ ᱚ ᱛᱚ ᱱᱟ᱾ ᱵᱟᱰᱟᱭ ᱜᱮᱭᱟ ᱯᱮ? ᱟᱞᱚ ᱯᱮ ᱫᱮᱭᱟᱭᱟ ᱠᱮᱢᱨᱟ ᱥᱮ᱾ ᱮ ᱫᱤᱫᱤ, ᱦᱟᱯᱮ ᱛᱤᱸᱜᱩᱱ ᱯᱮ᱾ ᱚᱞ ᱪᱤᱠᱤ ᱞᱤᱯᱤ ᱵᱟᱰᱟᱭᱟ? ᱦᱮᱸ? ᱚᱞ ᱪᱤᱠᱤ ᱞᱤᱯᱤ? ᱠᱚ ᱠᱚᱢ ᱯᱟᱲᱦᱟᱣ ᱠᱟᱱᱟ ᱛᱚ? ᱟᱵᱚᱣᱟᱜ ᱦᱚᱸ ᱦᱚᱲ ᱛᱮ ᱢᱮᱱᱟᱜᱼᱟ᱾ ᱚ᱾ ᱵᱟᱠᱚ ᱯᱟᱲᱦᱟᱣᱟ᱾ ᱟᱢ ᱵᱟᱲᱟᱭᱟ ᱵᱟᱹᱵᱩ? ᱦᱮᱸ? ᱚᱞ ᱪᱤᱠᱤ ᱞᱤᱯᱤᱢ ᱵᱟᱲᱟᱭ ᱜᱮᱭᱟ? ᱵᱟᱝ, ᱵᱟᱝ, ᱵᱟᱭ ᱵᱟᱲᱟᱭᱟ᱾ ᱟᱹᱰᱤ ᱮᱴᱟᱜ ᱦᱚᱲ ᱠᱟᱱ᱾ ᱟᱨ ᱵᱚᱭᱦᱟ, ᱚᱞ ᱪᱤᱠᱤ ᱞᱤᱯᱤᱢ ᱵᱟᱰᱟᱭᱟ? ᱪᱮᱫ? ᱚᱞ ᱪᱤᱠᱤ ᱞᱤᱯᱤ? ᱵᱟᱝ, ᱵᱟᱞᱮ ᱵᱟᱲᱟᱭᱟ᱾ ᱪᱮᱫ ᱞᱮᱠᱟ? ᱚᱞ ᱪᱤᱠᱤ ᱞᱤᱯᱤᱢ ᱵᱟᱰᱟᱭᱟ? ᱦᱮᱸ? ᱚᱞ ᱪᱤᱠᱤ ᱞᱤᱯᱤ? ᱵᱟᱝ, ᱵᱟᱝ᱾ ᱵᱟᱵᱟ, ᱟᱯᱮ ᱫᱚ ᱟᱢ ᱵᱟᱰᱟᱭᱟ? ᱪᱮᱫ? ᱚᱞ ᱪᱤᱠᱤ ᱞᱤᱯᱤ? ᱵᱟᱝ᱾ ᱤᱝᱞᱤᱥ ᱛᱮᱢ ᱵᱟᱰᱟᱭᱟ? ᱦᱤᱱᱫᱤᱢ ᱵᱟᱰᱟᱭ ᱜᱮᱭᱟ? ᱵᱟᱝ᱾ ᱡᱚᱛᱚ ᱧᱩᱛᱩᱢ ᱦᱩᱭ ᱠᱟᱱ ᱜᱮᱭᱟ᱾ ᱢᱤᱫᱴᱮᱱ ᱟᱵᱚᱣᱟᱜ ᱱᱤᱭᱟᱹ ᱚᱞ ᱪᱤᱠᱤ ᱫᱚ ᱪᱮᱫ ᱠᱟᱱᱟ? ᱟᱵᱚ ᱦᱚᱸ ᱦᱤᱱᱫᱤ ᱛᱮ ᱪᱮᱫ ᱞᱮᱠᱟ ᱦᱤᱱᱫᱤ ᱚ ᱠᱚ ᱢᱮᱱᱟᱜᱼᱟ, ᱟᱵᱚ ᱚ ᱦᱚᱸᱛᱚ ᱢᱮᱱᱟᱜᱼᱟ, ᱟᱵᱚ ᱦᱚᱲ ᱛᱮ᱾ ᱚᱱᱟ ᱵᱤᱱ ᱵᱟᱰᱟᱭ ᱜᱮᱭᱟ? ᱵᱟᱰᱟᱭ ᱜᱮᱭᱟᱢ? ᱚᱞ ᱫᱚ ᱵᱟᱹᱧ ᱵᱟᱰᱟᱭᱟ᱾ ᱚ, ᱟᱸᱡᱚᱢ ᱯᱮ ᱵᱚᱭᱦᱟ, ᱟᱭᱢᱟ ᱦᱚᱲᱤᱧ ᱠᱩᱞᱤ ᱠᱮᱫ ᱠᱚᱣᱟ, ᱞᱮᱠᱤᱱ ᱢᱤᱫᱴᱮᱱ ᱦᱚᱲ ᱜᱮ ᱞᱟᱹᱭ ᱠᱮᱫᱟ, ᱟᱨ ᱩᱱᱤ ᱦᱚᱸᱭ ᱮᱢ ᱞᱮᱫᱟ ᱢᱮᱴᱨᱤᱠ ᱨᱮᱱᱟᱜ ᱵᱚᱞᱮ ᱥᱟᱨᱴᱤᱯᱷᱤᱠᱮᱴ ᱮ ᱧᱟᱢᱟ, ᱯᱚᱭᱥᱟᱭ ᱮᱢ ᱠᱮᱫᱟ, ᱞᱮᱠᱤᱱ ᱩᱱᱤ ᱦᱚᱲ ᱜᱮ ᱫᱷᱳᱠᱟᱭ ᱮᱢᱟ ᱠᱚᱣᱟ᱾ ᱟᱯᱮ ᱱᱤᱭᱟᱹ ᱨᱮ ᱞᱟᱜᱟᱣ ᱛᱟᱦᱮᱱ ᱯᱮ, ᱱᱤᱝᱠᱟᱱᱟᱜ ᱠᱟᱛᱷᱟ ᱟᱨᱦᱚᱸ ᱢᱚᱡᱽ ᱢᱚᱡᱽ ᱧᱟᱢ ᱦᱚᱪᱚ ᱯᱮᱭᱟ᱾ ᱟᱨ ᱱᱤᱭᱟᱹ ᱵᱷᱤᱰᱤᱭᱳ ᱥᱮᱭᱟᱨ ᱯᱮ, ᱡᱟᱫᱟ ᱛᱮ ᱡᱟᱫᱟ ᱯᱷᱮᱞᱟᱣ ᱛᱟᱵᱚᱱᱟ ᱵᱚᱱ, ᱢᱤᱫᱴᱮᱱ ᱟᱵᱚ ᱦᱚᱸ ᱟᱵᱚᱣᱟᱜ ᱟᱲᱟᱝ ᱛᱮᱵᱚᱱ ᱨᱚᱲ ᱫᱟᱲᱮᱭᱟᱜᱼᱟ, ᱟᱵᱚᱣᱟᱜ ᱚᱞ ᱪᱤᱠᱤ ᱞᱤᱯᱤ ᱛᱮᱵᱚᱱ ᱟᱲᱟᱝ ᱫᱟᱲᱮᱭᱟᱜᱼᱟ, ᱟᱵᱚ ᱵᱚᱱ ᱵᱩᱫᱽᱫᱷᱤ ᱟᱹᱠᱤᱞ ᱫᱟᱲᱮᱭᱟᱜᱼᱟ᱾ ᱱᱤᱭᱟᱹ ᱜᱮ ᱤᱧᱟᱹᱜ ᱠᱳᱥᱤᱥ ᱛᱟᱦᱮᱱᱟ, ᱥᱚᱢᱟᱡᱽ ᱛᱟᱞᱟᱨᱮ ᱢᱚᱡᱽ ᱢᱚᱡᱽ ᱠᱟᱹᱢᱤ ᱟᱨ ᱢᱚᱡᱽ ᱢᱚᱡᱽ ᱠᱟᱛᱷᱟ ᱯᱷᱮᱞᱟᱣ᱾ ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱠᱚᱢᱮᱱᱴ ᱛᱟᱞᱟ ᱞᱟᱹᱭ ᱯᱮ, ᱟᱨ ᱤᱧ ᱥᱟᱯᱳᱨᱴ ᱤᱧ ᱯᱮ, ᱞᱟᱭᱤᱠ ᱟᱨ ᱥᱟᱵᱥᱠᱨᱟᱭᱤᱵ ᱛᱮ᱾ ᱢᱟ ᱛᱚᱵᱮ ᱥᱟᱱᱟᱢ ᱠᱚ ᱡᱚᱦᱟᱨ᱾